संतोष मुर्मू जो है, एनी टाइम अपना मातालीगिरी करते हुए गाली गुलम कर रहा है। ये स्थिति बहुत खराब स्थिति है शिक्षा विभाग का। ये हम हरकत है, उसका जो आदत है, मतलब प्रत्येक दिन जो शराब पी के स्कूल आना, मतलब स्कूल नाम से आता है लेकिन स्कूल में नहीं आता है। संतोष। क्या करता है वो? दारू पी के घूमता है। ᱡᱚᱦᱟᱨ᱾ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ GRD news ᱨᱮ᱾ ᱱᱤᱛᱚᱜ ᱡᱟᱢᱛᱟᱲᱟ ᱡᱤᱞᱟ ᱠᱷᱚᱱᱟᱜ ᱢᱤᱫ ᱢᱟᱨᱟᱝ ᱠᱷᱚᱵᱚᱨ ᱥᱮᱴᱮᱨᱚᱜ ᱠᱟᱱᱟ ᱥᱳᱥᱟᱞ ᱢᱤᱰᱤᱭᱟ ᱛᱟᱞᱟᱛᱮ, ᱡᱟᱦᱟᱸ ᱵᱟᱲᱟᱭ ᱧᱟᱢᱚᱜ ᱠᱟᱱᱟ ᱡᱮ ᱡᱟᱢᱛᱟᱲᱟ ᱡᱤᱞᱟ ᱨᱮ ᱢᱮᱱᱟᱜ ᱟᱠᱟᱫ ᱱᱟᱨᱟᱭᱚᱱᱯᱩᱨ ᱯᱨᱚᱠᱷᱚᱸᱰ ᱨᱮ ᱩᱛᱠᱨᱚᱢᱤᱛ ᱯᱨᱟᱛᱷᱚᱢᱤᱠ ᱵᱤᱫᱽᱭᱟᱞᱚᱭ ᱯᱟᱛᱤᱭᱳᱨᱰᱤ ᱟᱛᱳ ᱨᱮᱭᱟᱜ ᱥᱠᱩᱞ ᱨᱮ, ᱡᱟᱦᱟᱸ ᱚᱸᱰᱮᱱᱤᱡ ᱯᱨᱚᱫᱷᱟᱱ ᱥᱤᱠᱪᱷᱚᱠ ᱥᱚᱱᱛᱳᱥ ᱢᱩᱨᱢᱩ ᱪᱮᱛᱟᱱ ᱞᱟᱜᱟᱣ ᱠᱟᱱᱟ ᱦᱟᱺᱰᱤ ᱧᱩ ᱵᱩᱞ ᱠᱟᱛᱮ ᱥᱠᱩᱞᱮ ᱥᱮᱴᱮᱨᱚᱜ ᱠᱟᱱᱟ᱾ ᱱᱚᱣᱟ ᱟᱨᱳᱯ ᱱᱤᱛᱚᱜ ᱞᱟᱜᱟᱣ ᱟᱠᱟᱱᱟ᱾ ᱱᱚᱣᱟ ᱤᱫᱤᱛᱮ ᱚᱱᱟ ᱟᱛᱳ ᱨᱮᱱ ᱦᱚᱲ ᱠᱚ ᱯᱟᱨᱚᱢᱮᱱ ᱥᱳᱢᱵᱟᱨ ᱦᱤᱞᱳᱜ ᱩᱱᱤ ᱥᱚᱱᱛᱳᱥ ᱢᱩᱨᱢᱩ ᱥᱟᱶᱛᱮ ᱠᱟᱛᱷᱟ ᱠᱟᱛᱷᱟ ᱛᱮ ᱵᱮᱵᱟᱹᱲᱤᱡ ᱠᱟᱛᱷᱟ ᱠᱚᱠᱚ ᱨᱚᱲ ᱮᱱᱟ᱾ ᱚᱱᱟ ᱤᱫᱤᱛᱮ ᱚᱱᱟ ᱟᱛᱳ ᱨᱮᱱ ᱦᱚᱲ ᱠᱚ ᱱᱤᱛᱚᱜ ᱠᱚ ᱢᱟᱝ ᱮᱜᱼᱟ ᱵᱟᱝᱢᱟ ᱱᱚᱣᱟ ᱥᱠᱩᱞ ᱨᱮᱱ ᱡᱟᱦᱟᱸ ᱥᱚᱱᱛᱳᱥ ᱢᱩᱨᱢᱩ, ᱱᱩᱭ ᱡᱮᱢᱚᱱ ᱱᱚᱣᱟ ᱥᱠᱩᱞ ᱠᱷᱚᱡ ᱠᱚ ᱵᱟᱦᱮᱨᱮ, ᱱᱚᱣᱟ ᱤᱫᱤᱛᱮ ᱥᱤᱪᱪᱷᱟ ᱵᱤᱵᱷᱟᱜᱽ ᱱᱩᱭ ᱪᱮᱛᱟᱱᱮ ᱠᱟᱨᱣᱟᱭ ᱢᱟ ᱢᱮᱱᱛᱮ᱾ ᱪᱮᱫᱟᱜ ᱥᱮ ᱚᱱᱟ ᱟᱛᱳ ᱨᱮᱱ ᱦᱚᱲ ᱠᱚᱣᱟᱜ ᱢᱮᱱ ᱡᱮ ᱱᱩᱭ ᱫᱤᱱᱟᱹᱢ ᱦᱤᱞᱳᱜ ᱦᱟᱺᱰᱤ ᱧᱩ ᱵᱩᱞ ᱠᱟᱛᱮ ᱥᱠᱩᱞᱮ ᱦᱤᱡᱩᱜ ᱠᱟᱱᱟ ᱟᱨ ᱜᱤᱫᱽᱨᱟᱹ ᱠᱚᱣᱟᱜ ᱡᱟᱦᱟᱸ ᱵᱷᱚᱵᱤᱥ ᱚᱱᱟ ᱵᱟᱹᱲᱤᱡᱚᱜ ᱠᱟᱱᱟ᱾ ᱪᱮᱫᱟᱜ ᱥᱮ ᱱᱚᱣᱟ ᱤᱫᱤᱛᱮ ᱜᱤᱫᱽᱨᱟᱹ ᱠᱚᱣᱟᱜ ᱯᱟᱲᱦᱟᱣ ᱵᱮᱥ ᱥᱟᱺᱦᱤᱡ ᱵᱟᱝ ᱦᱩᱭᱩᱜ ᱠᱟᱱᱟ᱾ ᱚᱱᱟ ᱤᱫᱤᱛᱮ ᱚᱱᱟ ᱟᱛᱳ ᱨᱮᱱ ᱦᱚᱲ ᱠᱚ ᱱᱚᱣᱟ ᱤᱫᱤ ᱠᱟᱛᱮ ᱪᱮᱫ ᱠᱚ ᱠᱟᱛᱷᱟ ᱠᱚ ᱢᱮᱱ ᱟᱠᱟᱫᱟ ᱥᱮ ᱪᱮᱫ ᱠᱚᱠᱚ ᱨᱚᱲᱮᱜᱼᱟ, ᱫᱮᱞᱟ ᱢᱟᱲᱟᱝ ᱥᱮᱫ ᱵᱚᱱ ᱧᱮᱞ ᱞᱮᱜᱮ᱾ नाम मेरा सुरेश रवानी हुआ। यही पतियोडी हम लोग का अपना पूरा अपना स्कूल है। मेरा पंचायत पड़ता है पबिया, प्रखंड पड़ता है नारायणपुर, जिला जामताड़ा। यहाँ पर दो शिक्षक रहते हैं, एक संतोष मुर्मू और एक सुशील मुर्मू। दोनों मास्टर में से संतोष मुर्मू जो है, एनी टाइम अपना मातालीगिरी करते हुए, इसका आपका 6 महीना पहले भी एक आवेदन दिए थे हम शिक्षा विभाग में जाके, लेकिन असर कुछ नहीं हुआ। देखे तो आज जो है पूरी हालत से दारू पी के एकदम भूत होके यहाँ पर पूरा स्कूल में गाली गुलाम लान फान बच्चा लोग को भी कर रहा है, अपने में भी झगड़ा कर रहा है, घर घर सबका पूरा गांव वाला को गाली गुलाम कर रहा है। ये स्थिति बहुत खराब स्थिति है शिक्षा विभाग का। ये हम लोग पहले भी इसको दिए थे आवेदन, लेकिन अभी तक इसको ट्रांसफर नहीं किया। यहाँ से हम लोग पूरा ग्रामीण देखिए इकट्ठा हुए हैं कि उनको हम लोग ट्रांसफर कर रहे हैं यहाँ से। अब शिक्षा विभाग जाने उनको कहाँ भेजेगा, नहीं भेजेगा, लेकिन हम लोग संतोष मुर्मू को यहाँ पतियोडी स्कूल में नहीं चाहिए। मेरा नाम संजय मरांडी है, ग्राम पतियोडी और पंचायत पबिया, प्रखंड नारायणपुर। मेरा गांव में जो विद्यालय है, इसमें से दो शिक्षक हैं, एक सचिव के रूप में संतोष मुर्मू और उसका सहायक शिक्षक में सुशील मुर्मू। तो संतोष मुर्मू का यह हरकत है, उसका जो आदत है, मतलब प्रत्येक दिन जो शराब पी के स्कूल आना, मतलब स्कूल नाम से आता है लेकिन स्कूल में नहीं आता है। वो कहीं आने से पहले किसी के घर में जाके पीता है या क्या करता है, लेकिन जब भी आते हैं, हम लोग जब भी देखते हैं उसको नशे की हालत में देखते हैं। तो ये चीज हम शिक्षा विभाग से मांग करते हैं। अब जब मेरा गांव में इतना बच्चा है, जो भविष्य उसका बनाने के लिए शिक्षा को मानदेय या उसका जो तनख्वाह जो देते हैं, उसको तो नहीं देना चाहिए, उसको बर्खास्त कर देना चाहिए। बच्चों की शिक्षा कितना प्रभावित हो रही है? बच्चों का शिक्षा का प्रभावित तो सर अभी तक देखने से तो अभी बच्चा मेरा यहाँ बेकार है। मतलब कुछ भी पूछेगा तो पहला से पांचवा तक के बच्चा को आप उससे कुछ पूछेगा तो आपका जो प्रश्न का उत्तर वो नहीं दे पाएंगे। ᱞᱮᱠᱟ ᱚᱱᱟ ᱟᱛᱳ ᱨᱮᱱ ᱦᱚᱲ ᱠᱚᱣᱟᱜ ᱪᱮᱫ ᱞᱟᱹᱭ ᱡᱮᱛᱮ ᱦᱚᱲ ᱵᱚᱱ ᱟᱸᱡᱚᱢ ᱠᱮᱜᱼᱟ, ᱵᱟᱝᱢᱟ ᱱᱩᱭ ᱫᱤᱱᱟᱹᱢ ᱦᱤᱞᱳᱜ ᱜᱮ ᱱᱚᱝᱠᱟ ᱜᱮ ᱦᱟᱺᱰᱤ ᱧᱩ ᱵᱩᱞ ᱠᱟᱛᱮ ᱮ ᱦᱤᱡᱩᱜ ᱠᱟᱱᱟ ᱥᱠᱩᱞ, ᱟᱨ ᱡᱟᱦᱟᱱ ᱠᱟᱛᱷᱟ ᱠᱚᱠᱚ ᱢᱮᱛᱟᱭ ᱠᱟᱱ ᱠᱷᱟᱱ ᱟᱡ ᱜᱮᱭ ᱨᱟᱹᱜᱤᱜ ᱠᱟᱱᱟ᱾ ᱚᱱᱟ ᱤᱫᱤ ᱛᱮ ᱩᱱᱤ ᱚᱠᱛᱮ ᱨᱮᱭᱟᱜ ᱜᱮ ᱵᱷᱤᱰᱤᱭᱳ ᱥᱟᱹᱵᱩᱛ ᱞᱮᱠᱟ ᱛᱮᱠᱚ ᱵᱮᱱᱟᱣ ᱫᱚᱦᱚ ᱠᱟᱫᱟ, ᱡᱟᱦᱟᱸ ᱵᱚᱱ ᱧᱮᱞ ᱫᱟᱲᱮᱭᱟᱭ ᱠᱟᱱᱟ ᱩᱱᱤ ᱢᱟᱪᱮᱫ ᱥᱮ ᱡᱟᱦᱟᱸ ᱥᱤᱠᱪᱷᱚᱠ, ᱩᱱᱤ ᱚᱠᱟ ᱞᱮᱠᱟ ᱦᱟᱺᱰᱤ ᱧᱩ ᱵᱩᱞ ᱠᱟᱛᱮ ᱮ ᱩᱞᱴᱟᱹᱣ ᱟᱠᱟᱱᱟ, ᱡᱟᱦᱟᱸ ᱪᱤᱛᱟᱹᱨ ᱨᱮᱵᱚᱱ ᱧᱮᱞ ᱫᱟᱲᱮᱭᱟᱜ ᱠᱟᱱᱟ᱾ ᱥᱟᱶᱛᱮ ᱡᱟᱦᱟᱸ ᱯᱟᱨᱚᱢᱮᱱ ᱥᱳᱢᱵᱟᱨ ᱦᱤᱞᱳᱜ ᱚᱱᱟ ᱥᱠᱩᱞ ᱨᱮᱱ ᱡᱟᱦᱟᱸ ᱛᱤᱱᱟᱹᱜ ᱜᱮ ᱯᱟᱹᱴᱷᱩᱣᱟᱹ ᱠᱚ ᱢᱮᱱᱟᱜ ᱟᱠᱟᱫ ᱠᱚ ᱢᱩᱫᱽᱨᱮ ᱥᱩᱢᱩᱝ 10 ᱜᱚᱴᱟᱝ ᱠᱚ ᱥᱮᱴᱮᱨ ᱞᱮᱱᱟ᱾ ᱚᱱᱟᱨᱮ ᱡᱟᱦᱟᱸ ᱜᱤᱫᱟᱹᱨ ᱠᱚᱠᱚ ᱥᱮᱴᱮᱨ ᱞᱮᱱ ᱥᱮ ᱡᱟᱦᱟᱸ ᱯᱟᱹᱴᱷᱩᱣᱟᱹ ᱠᱚ ᱥᱮᱴᱮᱨ ᱞᱮᱱ, ᱩᱱᱠᱩᱣᱟᱜ ᱢᱮᱱ ᱡᱮ ᱫᱤᱱᱟᱹᱢ ᱦᱤᱞᱳᱜ ᱜᱮ ᱱᱩᱭ ᱢᱟᱪᱮᱫ ᱥᱮ ᱱᱩᱭ ᱢᱟᱥᱴᱟᱨ ᱧᱩ ᱠᱟᱛᱮ ᱮ ᱦᱤᱡᱩᱜ ᱠᱟᱱᱟ᱾ ᱩᱱᱠᱩ ᱜᱤᱫᱟᱹᱨ ᱠᱚᱣᱟᱜ ᱠᱟᱛᱷᱟ ᱫᱮᱞᱟ ᱵᱚᱱ ᱟᱸᱡᱚᱢ ᱞᱮᱜᱮ, ᱤᱱᱟᱹ ᱛᱟᱭᱚᱢ ᱟᱨᱦᱚᱸ ᱞᱟᱦᱟ ᱥᱮᱫ ᱵᱚᱱ ᱜᱟᱞᱚᱪᱟ᱾ ᱢᱚᱱᱤᱠᱟ ᱢᱟᱨᱟᱱᱰᱤ᱾ कौन क्लास? 4। हेडमास्टर का नाम? हेडमास्टर का नाम संतोष। क्या करता है वो? दारू पी के घूमता है। आज क्या हुआ है? आज उसको डांटा है, उसको थोड़ा। कौन डांटा? कैसे पता चला कि दारू पिया है वो? बहुत पीता है। अच्छा। पढ़ाता भी नहीं है। तो कौन डांटा उसको आज? ᱟᱸᱡᱚᱢ ᱠᱮᱜᱼᱟ ᱯᱮ ᱡᱟᱦᱟᱸ ᱚᱱᱟ ᱥᱠᱩᱞ ᱨᱮᱱ ᱯᱟᱲᱦᱟᱜ ᱠᱟᱱ ᱜᱤᱫᱟᱹᱨ ᱠᱚᱣᱟᱜ ᱪᱮᱫ ᱠᱟᱛᱷᱟ ᱠᱚ ᱞᱟᱹᱭ ᱠᱮᱫᱟ ᱡᱮ ᱫᱤᱱᱟᱹᱢ ᱦᱤᱞᱳᱜ ᱟᱠᱚᱭᱤᱡ ᱢᱟᱥᱴᱟᱨ ᱦᱟᱺᱰᱤ ᱧᱩ ᱵᱩᱞ ᱠᱟᱛᱮ ᱮ ᱦᱤᱡᱩᱜ ᱠᱟᱱᱟ᱾ ᱢᱮᱱᱠᱷᱟᱱ ᱱᱚᱣᱟ ᱵᱷᱤᱰᱤᱭᱳ, ᱡᱟᱦᱟᱸ ᱵᱷᱤᱰᱤᱭᱳ ᱟᱵᱚ ᱴᱷᱮᱱ ᱥᱮᱴᱮᱨ ᱟᱠᱟᱱ ᱥᱳᱥᱟᱞ ᱢᱤᱰᱤᱭᱟ ᱛᱟᱞᱟᱛᱮ, ᱡᱟᱦᱟᱸ ᱫᱚ ᱦᱩᱭᱩᱜ ᱠᱟᱱ ᱡᱟᱢᱛᱟᱲᱟ ᱡᱤᱞᱟ ᱨᱮᱭᱟᱜ ᱱᱟᱨᱟᱭᱚᱱᱯᱩᱨ ᱩᱛᱠᱨᱚᱢᱤᱛ ᱯᱨᱟᱛᱷᱚᱢᱤᱠ ᱵᱤᱫᱽᱭᱟᱞᱚᱭ ᱯᱟᱹᱛᱭᱳᱨᱰᱤ ᱟᱛᱳ ᱨᱮᱭᱟᱜ ᱠᱟᱱᱟ, ᱡᱮ ᱚᱸᱰᱮ ᱚᱠᱟ ᱞᱮᱠᱟ ᱢᱤᱫᱴᱮᱡ ᱢᱟᱪᱮᱫ, ᱡᱟᱦᱟᱸᱭ ᱫᱚ ᱦᱩᱭᱩᱜ ᱠᱟᱱ ᱥᱚᱱᱛᱳᱥ ᱢᱩᱨᱢᱩ ᱧᱩᱛᱩᱢᱟᱱ ᱢᱤᱫ ᱥᱤᱠᱪᱷᱚᱠ, ᱚᱸᱰᱮ ᱜᱤᱫᱽᱨᱟᱹ ᱠᱚ ᱯᱟᱲᱦᱟᱣ ᱠᱚ ᱚᱠᱛᱮ ᱦᱟᱺᱰᱤ ᱧᱩ ᱵᱩᱞ ᱠᱟᱛᱮ ᱫᱤᱱᱟᱹᱢ ᱦᱤᱞᱳᱜ ᱥᱠᱩᱞ ᱛᱮ ᱦᱤᱡᱩᱜ ᱠᱟᱱᱟ, ᱱᱚᱝᱠᱟ ᱩᱱᱤ ᱪᱮᱛᱟᱱ ᱨᱮ ᱟᱨᱳᱯ ᱞᱟᱜᱟᱣ ᱟᱠᱟᱱᱟ᱾ ᱛᱤᱱᱟᱹᱜ ᱥᱟᱹᱨᱤᱭᱟ ᱱᱚᱣᱟ ᱢᱟ ᱟᱵᱚ ᱵᱟᱵᱚᱱ ᱢᱮᱱ ᱫᱟᱲᱮᱭᱟᱜ ᱠᱟᱱᱟ, ᱢᱮᱱᱠᱷᱟᱱ ᱱᱤᱛᱟᱜ ᱡᱟᱦᱟᱸ ᱛᱤᱱᱟᱹᱜ ᱥᱠᱩᱞ ᱠᱚᱨᱮ ᱜᱮ ᱟᱹᱰᱤ ᱜᱟᱱ ᱨᱮ ᱡᱟᱦᱟᱸ ᱧᱮᱞᱚᱜ ᱛᱟᱦᱮᱱᱟ, ᱥᱟᱱᱛᱟᱞ ᱟᱛᱳ ᱠᱚᱨᱮ ᱠᱷᱟᱥ ᱠᱟᱛᱮ ᱵᱚᱱ ᱧᱮᱞᱟ, ᱮᱱᱠᱷᱟᱱ ᱡᱚᱛᱚ ᱥᱟᱱᱛᱟᱞ ᱥᱠᱩᱞ ᱵᱚᱱ ᱢᱮᱱ ᱫᱟᱲᱮᱭᱟᱜᱼᱟ, ᱠᱤᱪᱷᱩ ᱠᱤᱪᱷᱩ ᱥᱠᱩᱞ ᱜᱮ ᱦᱟᱸᱜ ᱵᱚᱱ ᱵᱟᱫ ᱠᱟᱜᱼᱟ, ᱢᱮᱱᱠᱷᱟᱱ ᱟᱹᱰᱤ ᱜᱟᱱ ᱥᱟᱱᱛᱟᱞ ᱟᱛᱳ ᱥᱠᱩᱞ ᱨᱮ ᱵᱟᱹᱲᱛᱤ ᱠᱟᱭᱛᱮ ᱢᱟᱥᱴᱟᱨ ᱠᱚ ᱡᱟᱦᱟᱸ ᱠᱚ ᱦᱩᱭᱩᱜ ᱠᱟᱱᱟ, ᱟᱹᱰᱤ ᱜᱟᱱ ᱥᱠᱩᱞ ᱨᱮᱜᱮ ᱧᱩ ᱵᱩᱞ ᱠᱟᱛᱮ ᱠᱚ ᱦᱤᱡᱩᱜ ᱠᱟᱱᱟ᱾ ᱢᱮᱱᱠᱷᱟᱱ ᱡᱚᱛᱚ ᱥᱠᱩᱞ ᱦᱟᱸᱜ ᱵᱟᱵᱚᱱ ᱢᱮᱱᱮᱜᱼᱟ ᱱᱚᱰᱮ, ᱡᱟᱦᱟᱸ ᱫᱚ ᱚᱱᱠᱟᱱ ᱥᱠᱩᱞ ᱡᱟᱦᱟᱸ ᱨᱮᱫᱚ ᱦᱟᱺᱰᱤ ᱧᱩ ᱵᱩᱞ ᱠᱟᱛᱮ ᱟᱹᱰᱤ ᱜᱟᱱ ᱜᱮ ᱢᱟᱪᱮᱫ ᱠᱚᱠᱚ ᱦᱤᱡᱩᱜ ᱠᱟᱱᱟ ᱟᱨ ᱜᱤᱫᱟᱹᱨ ᱠᱚᱣᱟᱜ ᱯᱟᱲᱦᱟᱣ ᱡᱩᱛ ᱥᱟᱺᱦᱤᱡ ᱥᱮ ᱵᱮᱥ ᱥᱟᱺᱦᱤᱡ ᱵᱟᱝ ᱦᱩᱭᱩᱜ ᱠᱟᱱᱟ᱾ ᱮᱱᱠᱷᱟᱱ ᱚᱠᱟ ᱞᱮᱠᱟᱛᱮ ᱜᱤᱫᱟᱹᱨ ᱠᱚᱣᱟᱜ ᱵᱷᱚᱵᱤᱥ ᱱᱟᱯᱟᱭᱚᱜᱼᱟ, ᱱᱚᱣᱟ ᱢᱤᱫᱴᱮᱡ ᱟᱹᱰᱤ ᱢᱟᱨᱟᱝ ᱪᱤᱱᱛᱟᱹ ᱨᱮᱭᱟᱜ ᱵᱤᱥᱚᱭ ᱠᱟᱱᱟ᱾ ᱥᱟᱶᱛᱮ ᱱᱚᱣᱟ ᱤᱫᱤ ᱛᱮ ᱥᱤᱪᱪᱷᱟ ᱵᱤᱵᱷᱟᱜᱽ ᱦᱚᱸ ᱟᱡ ᱱᱚᱝᱠᱟᱱ ᱢᱟᱪᱮᱫ ᱠᱚ ᱪᱮᱛᱟᱱ ᱠᱟᱹᱲᱤ ᱠᱷᱚᱱ ᱠᱟᱹᱲᱤ ᱠᱟᱨᱣᱟᱭ ᱞᱟᱹᱠᱛᱤ ᱠᱟᱱ ᱛᱟᱭᱟ, ᱡᱟᱛᱮ ᱡᱷᱟᱲᱠᱷᱚᱸᱰ ᱨᱮᱭᱟᱜ ᱡᱟᱦᱟᱸ ᱨᱮᱸᱜᱮᱡ ᱚᱨᱮᱡ ᱦᱚᱲ ᱠᱚ ᱯᱟᱲᱦᱟᱣ ᱵᱟᱠᱷᱨᱟ ᱡᱟᱦᱟᱸ ᱥᱚᱨᱠᱟᱨ ᱯᱟᱦᱴᱟ ᱥᱮᱫ ᱠᱷᱚᱱ ᱡᱟᱦᱟᱸ ᱥᱚᱨᱠᱟᱨᱤ ᱥᱠᱩᱞ ᱨᱮ ᱢᱟᱪᱮᱫ ᱮ ᱵᱟᱦᱟᱞ ᱟᱠᱟᱫ ᱠᱚᱣᱟ ᱟᱨ ᱥᱟᱶᱛᱮ ᱩᱱᱠᱩ ᱢᱟᱹᱦᱱᱟᱹ ᱯᱚᱭᱥᱟᱭ ᱮᱢᱟ ᱠᱚ ᱠᱟᱱ, ᱵᱮᱛᱚᱱ ᱮ ᱮᱢᱟ ᱠᱚ ᱠᱟᱱ, ᱚᱱᱟ ᱨᱮᱭᱟᱜ ᱡᱮᱢᱚᱱ ᱨᱮᱸᱜᱮᱡ ᱱᱟᱪᱟᱨ ᱦᱚᱲ ᱠᱚ ᱨᱮᱱ ᱜᱤᱫᱟᱹᱨ ᱱᱟᱯᱟᱭ ᱛᱮᱠᱚ ᱯᱟᱲᱦᱟᱣ ᱫᱟᱲᱮᱭᱟᱠᱚ, ᱱᱚᱣᱟ ᱤᱫᱤ ᱛᱮ ᱠᱮᱴᱮᱡ ᱠᱷᱚᱱ ᱠᱮᱴᱮᱡ ᱠᱟᱨᱣᱟᱭ ᱩᱱᱠᱩ ᱧᱩ ᱵᱩᱞ ᱵᱷᱩᱛᱟᱹᱲ ᱢᱟᱥᱴᱟᱨ ᱪᱮᱛᱟᱱ ᱨᱮ ᱠᱟᱨᱣᱟᱭ ᱢᱟ᱾ ᱟᱛᱳ ᱨᱮᱱ ᱢᱟᱥᱴᱟᱨ ᱠᱚ ᱡᱩᱫᱤ ᱦᱟᱺᱰᱤ ᱧᱩ ᱵᱩᱞ ᱠᱟᱛᱮ ᱫᱤᱱᱟᱹᱢ ᱦᱤᱞᱳᱜ ᱥᱠᱩᱞ ᱠᱚ ᱦᱤᱡᱩᱜ ᱠᱟᱱᱟ, ᱮᱱᱠᱷᱟᱱ ᱜᱤᱫᱽᱨᱟᱹ ᱠᱚᱨᱮᱱ ᱜᱟᱨᱡᱮᱱᱟᱜ ᱦᱚᱸ ᱫᱟᱭᱤᱛᱛᱚ ᱵᱟᱱᱟᱜ ᱠᱟᱱᱟ ᱡᱮ ᱟᱠᱚ ᱥᱠᱩᱞ ᱨᱮᱱ ᱜᱤᱫᱽᱨᱟᱹ ᱥᱮ ᱟᱠᱚᱨᱮᱱ ᱜᱤᱫᱽᱨᱟᱹ ᱚᱠᱟ ᱞᱮᱠᱟᱛᱮ ᱱᱟᱯᱟᱭ ᱥᱟᱺᱦᱤᱡ ᱥᱤᱪᱪᱷᱟ ᱠᱚ ᱧᱟᱢᱟ ᱥᱮ ᱚᱠᱟ ᱞᱮᱠᱟ ᱟᱠᱚ ᱟᱛᱳ ᱨᱮᱱ ᱧᱩ ᱵᱩᱞ ᱢᱟᱥᱴᱟᱨ ᱠᱚ ᱥᱚᱡᱷᱮ ᱫᱟᱲᱮᱭᱟᱭᱟ, ᱚᱱᱟ ᱤᱫᱤ ᱛᱮᱦᱚᱸ ᱜᱟᱨᱡᱮᱱ ᱱᱚᱣᱟ ᱤᱫᱤ ᱛᱮ ᱪᱤᱱᱛᱟᱹᱱ ᱢᱟᱱᱛᱷᱟᱱ ᱪᱟᱹᱦᱤ᱾ ᱡᱟᱦᱟᱸ ᱞᱮᱠᱟ ᱱᱤᱛᱚᱜ ᱯᱟᱹᱛᱭᱟᱹᱨᱰᱤ ᱟᱛᱳ ᱨᱮᱱ ᱜᱟᱨᱡᱮᱱ ᱠᱚ ᱥᱟᱶᱛᱮ ᱚᱱᱟ ᱟᱛᱳ ᱨᱮᱱ ᱦᱚᱲ ᱠᱚ ᱩᱱᱤ ᱢᱟᱪᱮᱫ ᱪᱮᱛᱟᱱ ᱚᱠᱟ ᱞᱮᱠᱟ ᱠᱟᱛᱮ ᱦᱟᱸᱜ ᱱᱤᱛᱚᱜ ᱩᱱᱠᱩᱣᱟᱜ ᱢᱟᱝ ᱡᱮ ᱩᱱᱤ ᱡᱮᱢᱚᱱ ᱚᱱᱟ ᱟᱛᱳ ᱠᱷᱚᱡ ᱠᱚ ᱵᱟᱦᱮᱨᱮ ᱥᱮ ᱥᱤᱪᱪᱷᱟ ᱵᱤᱵᱷᱟᱜᱽ ᱚᱸᱰᱮ ᱱᱟᱯᱟᱭ ᱥᱟᱺᱦᱤᱡ ᱢᱟᱥᱴᱟᱨ ᱠᱚ ᱵᱟᱦᱟᱞ ᱠᱚᱢᱟ, ᱱᱚᱝᱠᱟᱱᱟᱜ ᱢᱟᱝ ᱠᱚ ᱫᱚᱦᱚ ᱟᱠᱟᱫᱼᱟ᱾ ᱛᱚ ᱚᱱᱠᱟ ᱜᱮ ᱦᱟᱨ ᱟᱛᱳ ᱨᱮ ᱡᱩᱫᱤ ᱱᱚᱝᱠᱟ ᱜᱮ ᱟᱛᱳ ᱨᱮᱱ ᱜᱟᱨᱡᱮᱱ ᱠᱚ ᱥᱮ ᱜᱤᱫᱽᱨᱟᱹ ᱨᱮᱱ ᱜᱟᱨᱡᱮᱱ ᱠᱚ ᱥᱮ ᱟᱛᱳ ᱨᱮᱱ ᱦᱚᱲ ᱠᱚ ᱱᱚᱣᱟ ᱤᱫᱤ ᱛᱮ ᱱᱚᱝᱠᱟ ᱜᱮᱠᱚ ᱵᱤᱪᱟᱹᱨᱟ ᱥᱮ ᱱᱚᱝᱠᱟ ᱠᱚ ᱦᱩᱫᱤᱥᱟ, ᱮᱱᱠᱷᱟᱱ ᱡᱟᱦᱟᱸ ᱥᱚᱨᱠᱟᱨ ᱯᱟᱦᱴᱟ ᱠᱷᱚᱱ ᱨᱮᱸᱜᱮᱡ ᱚᱨᱮᱡ ᱦᱚᱲ ᱠᱚ ᱞᱟᱹᱜᱤᱫ ᱡᱟᱦᱟᱸ ᱥᱠᱩᱞ ᱨᱮ ᱯᱟᱲᱦᱟᱭ ᱦᱩᱭᱩᱜ ᱠᱟᱱ, ᱚᱱᱟ ᱱᱟᱯᱟᱭ ᱥᱟᱺᱦᱤᱡ ᱯᱟᱲᱦᱟᱣ ᱦᱩᱭᱩᱜᱼᱟ ᱟᱨ ᱨᱮᱸᱜᱮᱡ ᱦᱚᱲ ᱨᱮᱱ ᱜᱤᱫᱟᱹᱨ ᱠᱚᱣᱟᱜ ᱵᱷᱚᱵᱤᱥ ᱱᱟᱯᱟᱭ ᱦᱩᱭ ᱫᱟᱲᱮᱭᱟᱜᱼᱟ᱾ ᱱᱚᱣᱟ ᱤᱫᱤ ᱛᱮ ᱟᱯᱮ ᱠᱚᱣᱟᱜ ᱨᱟᱭ ᱠᱚᱢᱮᱱᱴ ᱵᱚᱠᱥ ᱨᱮ ᱞᱟᱹᱭ ᱯᱮ᱾ ᱟᱨ ᱪᱮᱫ ᱟᱯᱮ ᱟᱛᱳ ᱨᱮᱭᱟᱜ ᱥᱠᱩᱞ ᱨᱮ ᱥᱮ ᱟᱯᱮ ᱥᱠᱩᱞ ᱨᱮᱱ ᱢᱟᱪᱮᱫ ᱠᱚᱦᱚᱸ ᱫᱤᱱᱟᱹᱢ ᱦᱤᱞᱳᱜ ᱱᱤᱝᱠᱟ ᱜᱮ ᱦᱟᱺᱰᱤ ᱧᱩ ᱵᱩᱞ ᱠᱟᱛᱮ ᱠᱚ ᱦᱤᱡᱩᱜ ᱠᱟᱱᱟ, ᱮᱱᱠᱷᱟᱱ ᱩᱱᱠᱩ ᱚᱠᱟ ᱞᱮᱠᱟᱛᱮ ᱟᱯᱮ ᱟᱛᱳ ᱯᱮ ᱨᱮᱱ ᱜᱟᱨᱡᱮᱱ ᱠᱚᱣᱟᱜ ᱫᱟᱭᱤᱛᱛᱚ ᱠᱟᱱᱟ ᱡᱮ ᱚᱱᱟ ᱥᱠᱩᱞ ᱨᱮ ᱜᱤᱫᱽᱨᱟᱹ ᱱᱟᱯᱟᱭ ᱥᱟᱺᱦᱤᱡ ᱯᱟᱲᱦᱟᱣ ᱦᱩᱭᱩᱜ ᱞᱟᱹᱜᱤᱫ ᱛᱮ ᱟᱯᱮ ᱪᱮᱫ ᱪᱮᱫ ᱠᱟᱫᱟᱢ ᱯᱮ ᱩᱴᱷᱟᱹᱣᱮᱜᱼᱟ ᱥᱮ ᱪᱮᱫ ᱪᱮᱫ ᱪᱤᱠᱟᱭ ᱞᱟᱹᱠᱛᱤ, ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨᱦᱚᱸ ᱱᱚᱝᱠᱟ ᱜᱮ ᱱᱟᱣᱟ ᱱᱟᱣᱟ ᱠᱷᱚᱵᱚᱨ ᱟᱛᱮ ᱵᱚᱱ ᱧᱟᱯᱟᱢᱟ᱾ ᱢᱟ ᱮᱱᱠᱷᱟᱱ ᱡᱚᱦᱟᱨ᱾